ᱫᱩᱞᱟᱹᱲ ᱫᱚ ᱵᱟᱝ ᱫᱟᱢᱟ, ᱫᱟᱢᱮᱭᱟᱭ ᱫᱩᱞᱟᱹᱲᱤᱭᱟᱹ ᱦᱚᱲ᱾ ᱟᱥᱚᱞ ᱠᱚᱲᱟ ᱦᱚᱯᱚᱱ ᱫᱚ ᱩᱱᱤ ᱜᱮ, ᱚᱠᱚᱭ ᱨᱟᱡᱽᱨᱟᱱᱤ ᱫᱚ ᱵᱟᱭ ᱥᱮᱸᱫᱽᱨᱟᱭᱮᱭᱟ᱾ ᱚᱠᱚᱭᱮ ᱫᱩᱞᱟᱹᱲᱮᱭᱟ, ᱩᱱᱤ ᱜᱮ ᱟᱡ ᱨᱮᱱ ᱨᱟᱹᱱᱤ ᱞᱮᱠᱟᱭ ᱫᱚᱦᱚᱭᱮᱭᱟ᱾ ᱯᱟᱹᱦᱤᱞ ᱧᱟᱯᱟᱢ ᱨᱮᱫᱚ ᱫᱩᱞᱟᱹᱲ ᱫᱚ ᱵᱟᱝ ᱦᱩᱭᱩᱜᱼᱟ᱾ ᱚᱠᱟ ᱦᱩᱭᱩᱜᱼᱟ, ᱚᱱᱟ ᱫᱚ ᱢᱚᱡᱽ ᱟᱹᱭᱠᱟᱹᱣ᱾ ᱡᱤᱭᱚᱱ ᱨᱮ ᱩᱱᱤ ᱥᱟᱛᱮ ᱜᱮ ᱛᱟᱦᱮᱸ ᱫᱚᱨᱠᱟᱨ, ᱚᱠᱚᱭ ᱨᱩᱯ ᱠᱷᱚᱱᱟᱜ ᱢᱚᱱᱮ ᱢᱚᱡᱽ ᱛᱟᱭᱟ᱾ ᱢᱚᱡᱽ ᱠᱚᱲᱟ ᱞᱟᱹᱜᱤᱫ ᱠᱩᱲᱤᱭᱟᱜ ᱢᱚᱱᱮ ᱨᱮ ᱛᱤᱥ ᱦᱚᱸ ᱫᱩᱞᱟᱹᱲ ᱫᱚ ᱵᱟᱝ ᱛᱟᱦᱮᱱᱟ᱾ ᱚᱠᱟ ᱛᱟᱦᱮᱱ, ᱚᱱᱟ ᱫᱚ ᱠᱷᱟᱹᱞᱤ ᱚᱵᱷᱤᱱᱚᱭ᱾ ᱚᱠᱟ ᱫᱩᱞᱟᱹᱲ ᱨᱮ ᱨᱟᱸᱜᱟᱣ ᱚᱵᱷᱤᱢᱟᱱ ᱵᱟᱝ ᱛᱟᱦᱮᱱᱟ, ᱚᱱᱟ ᱫᱩᱞᱟᱹᱲ ᱨᱮᱫᱚ ᱪᱮᱫ ᱥᱚᱲᱚᱢ ᱜᱮ ᱵᱟᱝ ᱛᱟᱦᱮᱱᱟ᱾ ᱩᱱᱤ ᱜᱮ ᱫᱩᱞᱟᱹᱲᱮᱢ, ᱚᱠᱚᱭ ᱵᱤᱯᱚᱫ ᱥᱚᱢᱚᱭ ᱦᱮᱡ ᱠᱟᱛᱮ ᱮ ᱢᱮᱛᱟᱢᱟ, "ᱪᱮᱫ ᱦᱚᱸ ᱵᱟᱝ ᱦᱩᱭᱩᱜ ᱛᱟᱢᱟ, ᱤᱧ ᱢᱤᱱᱟᱹᱧᱟ ᱛᱚ᱾" ᱟᱢ ᱧᱟᱢ ᱢᱮ ᱞᱟᱹᱜᱤᱫ ᱚᱠᱚᱭ ᱢᱮᱫ ᱫᱟᱜ ᱮ ᱡᱚᱨᱚ ᱟᱠᱟᱫᱟ, ᱩᱱᱤ ᱞᱮᱠᱟ ᱟᱨ ᱚᱠᱚᱭ ᱦᱚᱸ ᱵᱟᱠᱚ ᱫᱩᱞᱟᱹᱲ ᱫᱟᱲᱮᱭᱟᱢᱟ᱾ ᱤᱧ ᱠᱷᱚᱱᱟᱜ ᱦᱚᱸ ᱢᱚᱡᱽ ᱠᱚᱢ ᱧᱟᱢ ᱫᱟᱲᱮᱭᱟᱠᱚᱣᱟ, ᱢᱮᱱᱠᱷᱟᱱ ᱡᱚᱛᱚ ᱢᱚᱡᱽ ᱨᱮᱫᱚ ᱢᱚᱡᱽ ᱫᱩᱞᱟᱹᱲ ᱫᱚ ᱵᱟᱝ ᱧᱟᱢᱚᱜᱼᱟ᱾ ᱨᱮᱸᱜᱮᱡ ᱚᱲᱟᱜ ᱨᱮᱦᱚᱸ ᱢᱚᱡᱮᱢ ᱛᱟᱦᱮᱱᱟ, ᱠᱷᱟᱹᱞᱤ ᱢᱚᱡᱽ ᱫᱩᱞᱟᱹᱲ ᱚᱸᱰᱮ ᱛᱟᱦᱮᱸ ᱞᱮᱱᱠᱷᱟᱱ᱾ ᱚᱠᱚᱭᱮᱢ ᱫᱩᱞᱟᱹᱲ ᱤᱫᱤᱭᱟ, ᱩᱱᱤ ᱵᱟᱧᱪᱟᱣ ᱛᱟᱦᱮᱱ ᱨᱮᱜᱮ ᱥᱩᱠ ᱮᱢᱟᱭ ᱢᱮ᱾ ᱪᱮᱫᱟᱜ ᱥᱮ ᱫᱷᱟᱹᱨᱛᱤ ᱨᱮ ᱥᱟᱱᱟᱢ ᱦᱚᱲ ᱛᱟᱡᱽᱢᱚᱦᱚᱞ ᱠᱚ ᱧᱮᱞ ᱟᱠᱟᱫᱟ, ᱢᱮᱱᱠᱷᱟᱱ ᱢᱚᱢᱚᱛᱟᱡᱽ ᱜᱮ ᱵᱟᱭ ᱧᱮᱞ ᱟᱠᱟᱫᱟ᱾ ᱡᱤᱭᱚᱱ ᱦᱩᱭᱩᱜ ᱠᱟᱱᱟ ᱢᱤᱫᱴᱟᱝ ᱵᱟᱦᱟ, ᱟᱨ ᱚᱱᱟ ᱨᱮᱱᱟᱜ ᱨᱟᱥᱟ ᱦᱩᱭᱩᱜ ᱠᱟᱱᱟ ᱫᱩᱞᱟᱹᱲ᱾ ᱫᱩᱞᱟᱹᱲ ᱛᱮ ᱛᱤᱱᱟᱹᱜ ᱜᱟᱱᱮᱢ ᱧᱟᱢᱟ, ᱚᱱᱟ ᱠᱷᱚᱱ ᱦᱚᱸ ᱵᱟᱹᱲᱛᱤᱢ ᱟᱫᱟ᱾ ᱚᱠᱚᱭ ᱟᱢᱮᱢ ᱠᱩᱥᱤᱭᱟᱠᱟᱫᱮᱭᱟ, ᱩᱱᱤ ᱥᱟᱛᱮ ᱫᱚ ᱵᱟᱝ, ᱚᱠᱚᱭ ᱟᱢᱮ ᱠᱩᱥᱤᱭᱟᱠᱟᱫ ᱢᱮᱭᱟ, ᱩᱱᱤ ᱥᱟᱛᱮ ᱛᱟᱦᱮᱱ ᱢᱮ᱾ ᱡᱤᱭᱚᱱ ᱨᱮ ᱥᱩᱠᱮᱢ ᱧᱟᱢᱟ᱾ ᱛᱚ ᱯᱷᱨᱮᱱᱰ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱱ ᱢᱤᱫᱴᱟᱝ ᱞᱟᱭᱤᱠ ᱯᱮ, ᱟᱨ ᱱᱟᱣᱟ ᱱᱟᱣᱟ ᱱᱚᱝᱠᱟᱱ ᱢᱳᱴᱤᱵᱷᱮᱥᱚᱱᱟᱞ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱯᱮ᱾